ᱪᱚᱱᱰᱤ ᱠᱳᱪᱤᱝ ᱥᱮᱱᱴᱟᱨ᱾ ᱡᱚᱦᱟᱨ᱾ ᱥᱟᱱᱟᱢ ᱜᱟᱛᱮ ᱠᱚ ᱥᱟᱹᱜᱩᱱ ᱫᱟᱨᱟᱢ᱾ 1 ᱱᱚᱢᱵᱚᱨ ᱠᱚᱥᱪᱮᱱ, ᱨᱮᱵᱷᱟᱨᱮᱱᱰ L. O. ᱥᱠᱨᱮᱵᱨᱩᱠ ᱫᱚ ᱚᱠᱟ ᱪᱟᱨᱪ ᱨᱮᱱ ᱢᱤᱥᱚᱱᱟᱨᱤ ᱛᱟᱦᱮᱸ ᱠᱟᱱᱟ? Option A, American Baptist Foreign Mission Society, B, Methodist Missionary Society, C, Northern Evangelical Lutheran Church, D, Roman Catholic Mission. ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ American Baptist Foreign Mission Society. 2 ᱱᱚᱢᱵᱚᱨ, ᱫᱷᱚᱱᱯᱚᱛ ᱨᱟᱭ ᱥᱨᱤᱵᱟᱥᱛᱚᱵ ᱫᱚ ᱚᱠᱚᱭ ᱚᱱᱚᱞᱤᱭᱟᱹᱣᱟᱜ ᱧᱩᱛᱩᱢ ᱠᱟᱱᱟ? ᱚᱯᱥᱮᱱ ᱮ, ᱡᱚᱭ ᱥᱚᱝᱠᱚᱨ ᱯᱨᱚᱥᱟᱫᱽ, ᱵᱤ, ᱨᱟᱢᱫᱷᱟᱱᱤ ᱥᱤᱝ ᱫᱤᱱᱠᱚᱨ, ᱥᱤ, ᱢᱚᱦᱟᱫᱮᱵᱤ ᱵᱚᱨᱢᱟ, ᱰᱤ, ᱯᱨᱮᱢᱪᱟᱸᱫᱽ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱯᱨᱮᱢᱪᱟᱸᱫᱽ᱾ 3 ᱱᱚᱢᱵᱚᱨ, ᱥᱟᱱᱛᱟᱲᱤ ᱥᱟᱶᱦᱮᱫ ᱨᱮᱭᱟᱜ ᱯᱟᱹᱦᱤᱞ ᱩᱛᱟᱹᱨ ᱥᱚᱨᱠᱟᱨᱤ ᱯᱟᱛᱷᱟᱢ ᱫᱚ ᱚᱠᱟ ᱠᱟᱱᱟ? ᱚᱯᱥᱮᱱ ᱮ, ᱜᱟᱞᱢᱟᱨᱟᱣ, ᱵᱤ, ᱯᱚᱪᱷᱤᱢ ᱵᱟᱝᱞᱟ, ᱥᱤ, ᱦᱚᱲ ᱥᱚᱝᱵᱟᱫ, ᱰᱤ, ᱫᱤᱥᱟᱹ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱦᱚᱲ ᱥᱚᱝᱵᱟᱫ᱾ 4 ᱱᱚᱢᱵᱚᱨ, ᱯᱚᱪᱷᱤᱢ ᱵᱟᱝᱞᱟ ᱨᱮ ᱚᱞᱪᱤᱠᱤ ᱛᱮ ᱩᱪᱷᱟᱹᱱ ᱯᱟᱹᱦᱤᱞ ᱩᱛᱟᱹᱨ ᱯᱟᱛᱷᱟᱢ ᱫᱚ ᱚᱠᱟᱴᱟᱜ ᱠᱟᱱᱟ? ᱚᱯᱥᱮᱱ ᱮ, ᱥᱤᱸᱜᱟᱹᱲ ᱥᱟᱠᱣᱟ, ᱵᱤ, ᱡᱩᱜᱽ ᱡᱟᱨᱯᱟ, ᱥᱤ, ᱢᱟᱱᱛᱟᱨ, ᱰᱤ, ᱜᱟᱞᱢᱟᱨᱟᱣ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱡᱩᱜᱽ ᱡᱟᱨᱯᱟ᱾ 5 ᱱᱚᱢᱵᱚᱨ, ᱯᱨᱚᱯᱷᱮᱥᱚᱨ ᱫᱤᱜᱚᱢᱵᱚᱨ ᱦᱟᱸᱥᱫᱟ ᱫᱚ ᱵᱷᱟᱨᱚᱛ ᱥᱚᱨᱠᱟᱨ ᱥᱮᱫ ᱠᱷᱚᱱ ᱪᱮᱫ ᱥᱤᱨᱯᱟᱹᱭ ᱦᱟᱢᱮᱴ ᱟᱠᱟᱫᱟ? ᱚᱯᱥᱮᱱ ᱮ, ᱥᱟᱦᱤᱛᱛᱚ ᱯᱩᱨᱚᱥᱠᱟᱨ, ᱵᱤ, ᱯᱚᱫᱽᱢᱚᱵᱷᱩᱥᱚᱱ ᱥᱤᱨᱯᱟᱹ, ᱥᱤ, ᱯᱚᱫᱽᱢᱚᱥᱨᱤ ᱥᱤᱨᱯᱟᱹ, ᱰᱤ, ᱚᱨᱡᱩᱱ ᱥᱤᱨᱯᱟᱹ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱥᱤ, ᱯᱚᱫᱽᱢᱚᱥᱨᱤ ᱥᱤᱨᱯᱟᱹ᱾ 6 ᱱᱚᱢᱵᱚᱨ, ᱦᱟᱹᱨᱭᱟᱹᱲ ᱥᱟᱠᱟᱢ ᱯᱟᱛᱷᱟᱢ ᱫᱚ ᱚᱠᱟ ᱥᱮᱨᱢᱟ ᱠᱷᱚᱱ ᱩᱪᱷᱟᱹᱱ ᱮᱦᱚᱵ ᱟᱠᱟᱱᱟ? ᱚᱯᱥᱮᱱ ᱮ 1971, ᱵᱤ 1963, ᱥᱤ 1965, ᱰᱤ 1961᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ 1963᱾ 7 ᱱᱚᱢᱵᱚᱨ, ᱮᱵᱷᱮᱱ ᱟᱲᱟᱝ ᱚᱱᱚᱬᱦᱮ ᱯᱩᱛᱷᱤ ᱚᱠᱚᱭ ᱚᱞ ᱠᱟᱱᱟ? ᱚᱯᱥᱮᱱ ᱮ ᱥᱟᱫᱷᱩ ᱨᱟᱢᱪᱟᱸᱫᱽ ᱢᱩᱨᱢᱩ, ᱵᱤ ᱴᱷᱟᱠᱩᱨ ᱯᱨᱚᱥᱟᱫᱽ ᱢᱩᱨᱢᱩ, ᱥᱤ ᱰᱚᱠᱴᱚᱨ ᱠᱨᱤᱥᱱᱚ ᱪᱚᱱᱫᱨᱚ ᱴᱩᱰᱩ, ᱰᱤ ᱰᱚᱠᱴᱚᱨ ᱰᱚᱢᱟᱱ ᱥᱟᱦᱩ ᱥᱚᱢᱤᱨ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱴᱷᱟᱠᱩᱨ ᱯᱨᱚᱥᱟᱫᱽ ᱢᱩᱨᱢᱩ᱾ 8 ᱱᱚᱢᱵᱚᱨ, ᱥᱟᱢᱟᱨ ᱠᱤᱥᱠᱩ ᱫᱚ ᱚᱠᱟᱴᱟᱜ ᱜᱟᱢᱟᱢ ᱮ ᱚᱞ ᱟᱠᱟᱫᱟ? ᱚᱯᱥᱮᱱ ᱮ ᱵᱷᱟᱱᱰᱟ, ᱵᱤ ᱟᱹᱛᱩ ᱚᱲᱟᱜ, ᱥᱤ ᱢᱟᱱᱩᱢᱟᱛᱤ, ᱰᱤ ᱱᱟᱢᱟᱞᱤᱭᱟᱹ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱱᱟᱢᱟᱞᱤᱭᱟᱹ᱾ 9 ᱱᱚᱢᱵᱚᱨ, ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱯᱳᱭᱞᱳ ᱚᱠᱟ ᱯᱨᱮᱥ ᱠᱷᱚᱱ ᱪᱷᱟᱯᱟ ᱞᱮᱱᱟ? ᱚᱯᱥᱮᱱ ᱮ ᱪᱟᱸᱫᱟᱱ ᱯᱨᱮᱥ, ᱵᱤ ᱢᱟᱨᱥᱟᱞ ᱯᱨᱮᱥ, ᱥᱤ ᱫᱟᱵᱟᱝᱠᱤ ᱯᱨᱮᱥ, ᱰᱤ ᱵᱮᱫᱟᱱᱛᱚ ᱯᱨᱮᱥ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱵᱮᱫᱟᱱᱛᱚ ᱯᱨᱮᱥ᱾ ᱨᱮᱵᱷᱟᱨᱮᱱᱰ ᱯᱤ ᱳ ᱵᱳᱰᱤᱝ ᱫᱚ ᱵᱷᱟᱨᱚᱛ ᱫᱤᱥᱚᱢ ᱨᱮ ᱛᱤᱱᱟᱹᱜ ᱥᱮᱨᱢᱟᱭ ᱛᱟᱦᱮᱸ ᱞᱮᱱᱟ? ᱚᱯᱥᱮᱱ ᱮ 42 ᱥᱮᱨᱢᱟ, ᱵᱤ 44 ᱥᱮᱨᱢᱟ, ᱥᱤ 45 ᱥᱮᱨᱢᱟ, ᱰᱤ 48 ᱥᱮᱨᱢᱟ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ 44 ᱥᱮᱨᱢᱟ᱾ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ, ᱞᱟᱭᱤᱠ, ᱥᱮᱭᱟᱨ, ᱠᱚᱢᱮᱱᱴ ᱵᱟᱵᱚ ᱦᱤᱲᱤᱧ ᱢᱟ᱾ ᱡᱚᱦᱟᱨ᱾